ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱟᱱᱛᱟᱲᱟᱜ ᱯᱚᱨᱚᱵᱽ ᱠᱷᱚᱱ ᱠᱩᱠᱞᱤ ᱟᱨ ᱞᱟᱹᱱᱟᱹᱭ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱫᱟᱸᱥᱟᱭ ᱧᱩᱛᱩᱢ ᱫᱚ ᱚᱠᱟ ᱠᱷᱚᱱ ᱦᱮᱡ ᱟᱠᱟᱱᱟ? ᱛᱮᱞᱟ, ᱫᱟᱸᱥᱟᱭ ᱟᱹᱲᱟᱹ ᱫᱚ ᱫᱟᱜ ᱟᱨ ᱥᱟᱭ ᱟᱹᱲᱟᱹ ᱛᱮ ᱫᱟᱸᱥᱟᱭ ᱧᱩᱛᱩᱢ ᱟᱠᱟᱱᱟ, ᱢᱮᱱᱮᱠ ᱫᱟᱜ ᱪᱟᱵᱟ᱾ ᱫᱚᱥᱟᱨ ᱠᱩᱠᱞᱤ, ᱫᱟᱸᱥᱟᱭ ᱮᱱᱮᱡ ᱥᱮᱨᱮᱧ ᱫᱚ ᱛᱤᱱᱟᱹᱜ ᱨᱮ ᱦᱟᱹᱴᱤᱧ ᱜᱟᱱᱚᱜᱼᱟ? ᱛᱮᱞᱟ, ᱵᱟᱨ ᱨᱮ ᱦᱟᱹᱴᱤᱧ ᱜᱟᱱᱚᱜᱼᱟ, ᱵᱷᱩᱣᱟᱹᱝ ᱫᱟᱸᱥᱟᱭ, ᱵᱟᱨ ᱫᱚ ᱞᱚᱵᱚᱭ ᱫᱟᱸᱥᱟᱭ᱾ ᱯᱮ ᱨᱮᱭᱟᱜ ᱠᱩᱠᱞᱤ, ᱵᱷᱩᱣᱟᱹᱝ ᱫᱟᱸᱥᱟᱭ ᱥᱮᱨᱮᱧ ᱨᱮᱫᱚ ᱦᱟᱭ ᱨᱮ ᱦᱟᱭ ᱨᱮ ᱛᱟᱲ ᱟᱛᱮ ᱠᱚ ᱮᱦᱚᱵᱟ, ᱟᱨ ᱞᱚᱵᱚᱭ ᱫᱟᱸᱥᱟᱭ ᱥᱮᱨᱮᱧ ᱛᱟᱲ ᱮᱦᱚᱵ ᱫᱚ ᱚᱠᱟ ᱞᱮᱠᱟ? ᱛᱮᱞᱟ, ᱦᱟᱹᱨᱤ ᱦᱟᱹᱨᱤ ᱛᱟᱲ ᱛᱮᱠᱚ ᱮᱦᱚᱵᱟ᱾ ᱤᱱᱟᱹ ᱛᱟᱭᱚᱢ ᱯᱩᱱ ᱨᱮᱭᱟᱜ ᱠᱩᱠᱞᱤ, ᱫᱟᱸᱥᱟᱭ ᱫᱚ ᱞᱟᱦᱟᱛᱮ ᱚᱠᱚᱭ ᱜᱩᱨᱩᱭ ᱮᱦᱚᱵ ᱞᱮᱫᱼᱟ ᱟᱨ ᱚᱠᱟᱨᱮ? ᱛᱮᱞᱟ, ᱠᱟᱢᱨᱩ ᱜᱩᱨᱩᱭ ᱮᱦᱚᱵ ᱞᱮᱫᱼᱟ ᱵᱮᱞ ᱵᱩᱴᱟᱹ ᱨᱮ᱾ ᱫᱟᱸᱥᱟᱭ ᱮᱱᱮᱡ ᱨᱮ ᱞᱟᱦᱟᱛᱮ ᱦᱟᱭ ᱨᱮ ᱦᱟᱭ ᱟᱨ ᱢᱩᱪᱟᱹᱫ ᱨᱮ ᱫᱮᱦᱮᱞ ᱫᱮᱦᱮᱞ ᱫᱚ ᱪᱮᱫᱟᱜ ᱠᱚ ᱢᱮᱱᱟ? ᱛᱮᱞᱟ, ᱫᱩᱠ ᱤᱫᱤ ᱠᱟᱛᱮ ᱦᱟᱭ ᱨᱮ ᱦᱟᱭ ᱟᱨ ᱫᱮᱦᱮᱞ ᱫᱮᱦᱮᱞ ᱫᱚ ᱥᱟᱹᱨᱤ ᱥᱚᱦᱚᱫ ᱞᱮᱯᱮ᱾ ᱫᱟᱸᱥᱟᱭ ᱮᱱᱮᱡ ᱨᱮ ᱵᱷᱩᱣᱟᱹᱝ ᱫᱚ ᱪᱮᱫᱟᱜ ᱵᱚᱱ ᱵᱮᱵᱚᱦᱟᱨ ᱠᱮᱫᱟ? ᱛᱮᱞᱟ, ᱵᱟᱹᱭᱨᱤ ᱟᱞᱚ ᱠᱚ ᱛᱮᱵᱟᱜ ᱫᱟᱲᱮᱭᱟᱜ ᱢᱟ ᱵᱷᱩᱣᱟᱹᱝ ᱨᱮ ᱟᱜ ᱥᱟᱨ ᱵᱚᱱ ᱥᱟᱸᱵᱟᱣ ᱠᱟᱜᱼᱟ, ᱢᱮᱱᱮᱠ ᱵᱷᱚᱲᱚᱠ ᱠᱟᱱᱟ᱾ ᱱᱮᱠᱥᱴ ᱠᱚᱥᱪᱮᱱ, ᱥᱟᱠᱨᱟᱛ ᱫᱚ ᱪᱮᱫ ᱞᱮᱠᱟᱛᱮ ᱧᱩᱛᱩᱢ ᱟᱠᱟᱱᱟ? ᱛᱮᱞᱟ, ᱥᱟᱠ ᱨᱟᱡᱟ ᱧᱩᱛᱩᱢ ᱞᱟᱹᱭ ᱟᱹᱨᱩ ᱠᱟᱛᱮ ᱥᱟᱠᱨᱟᱡᱽ ᱠᱷᱚᱱ ᱜᱮ ᱥᱟᱠᱨᱟᱛ ᱧᱩᱛᱩᱢ ᱫᱚ ᱦᱩᱭ ᱟᱠᱟᱱᱟ᱾ ᱢᱟᱜᱽ ᱵᱚᱸᱜᱟ ᱨᱮ ᱢᱟᱨᱮ ᱰᱟᱦᱟᱨ ᱱᱟᱣᱟ ᱰᱟᱦᱟᱨ ᱠᱟᱛᱷᱟ ᱠᱩᱞᱤ ᱠᱩᱯᱩᱞᱤ ᱨᱮᱫᱚ ᱪᱮᱫ ᱵᱩᱡᱷᱟᱹᱜᱼᱟ? ᱛᱮᱞᱟ, ᱯᱩᱲᱥᱤ ᱯᱮᱲᱟ ᱠᱚ ᱯᱮᱲᱟ ᱨᱮ ᱛᱟᱦᱮᱱ ᱵᱟᱝ ᱛᱟᱦᱮᱱ ᱠᱟᱛᱷᱟ ᱵᱩᱡᱷᱟᱹᱜᱼᱟ᱾ ᱢᱟᱜᱽ ᱵᱚᱸᱜᱟ ᱨᱮ ᱢᱟᱨᱮ ᱴᱮᱸᱰᱟᱨ ᱢᱟᱹᱪᱤ ᱥᱮ ᱱᱟᱣᱟ ᱴᱮᱸᱰᱟᱨ ᱢᱟᱹᱪᱤ ᱵᱷᱮᱱᱛᱟ ᱨᱚᱲ ᱫᱚ ᱪᱮᱫ ᱵᱩᱡᱷᱟᱹᱜᱼᱟ? ᱛᱮᱞᱟ, ᱯᱟᱨᱟᱱᱤᱠ ᱦᱟᱲᱟᱢ ᱯᱟᱨᱟᱱᱤᱠ ᱯᱚᱫ ᱨᱮ ᱛᱟᱦᱮᱱ ᱵᱟᱝ ᱛᱟᱦᱮᱱ ᱠᱟᱛᱷᱟ ᱵᱩᱡᱷᱟᱹᱜᱼᱟ᱾ ᱤᱱᱟᱹ ᱛᱟᱭᱚᱢ, ᱢᱟᱜᱽ ᱵᱚᱸᱜᱟ ᱨᱮ ᱢᱟᱨᱮ ᱯᱟᱯᱟᱱ ᱥᱮ ᱱᱟᱣᱟ ᱯᱟᱯᱟᱱ ᱵᱷᱮᱱᱛᱟ ᱠᱟᱛᱷᱟ ᱫᱚ ᱪᱮᱫ ᱵᱩᱡᱷᱟᱹᱜᱼᱟ? ᱛᱮᱞᱟ, ᱡᱚᱜᱽ ᱢᱟᱹᱡᱷᱤ ᱦᱟᱲᱟᱢ ᱢᱟᱹᱡᱷᱤ ᱯᱚᱫ ᱨᱮ ᱛᱟᱦᱮᱱ ᱵᱟᱝ ᱛᱟᱦᱮᱱ ᱠᱟᱛᱷᱟ ᱵᱩᱡᱷᱟᱹᱜᱼᱟ᱾ ᱢᱟᱜᱽ ᱵᱚᱸᱜᱟ ᱨᱮ ᱢᱟᱨᱮ ᱦᱟᱴᱟᱜ ᱨᱮ ᱱᱟᱣᱟ ᱦᱟᱴᱟᱜ ᱵᱷᱮᱱᱛᱟ ᱨᱚᱲ ᱫᱚ ᱪᱮᱫ ᱵᱩᱡᱷᱟᱹᱜᱼᱟ? ᱛᱮᱞᱟ, ᱱᱟᱭᱠᱮ ᱵᱟᱵᱟ ᱱᱟᱭᱠᱮ ᱯᱚᱫ ᱨᱮ ᱛᱟᱦᱮᱱ ᱵᱟᱝ ᱛᱟᱦᱮᱱ ᱠᱟᱛᱷᱟ ᱵᱩᱡᱷᱟᱹᱜᱼᱟ᱾ ᱢᱟᱜ ᱢᱚᱬᱮ ᱫᱚ ᱪᱮᱫᱟᱜ ᱵᱚ ᱵᱚᱸᱜᱟᱭᱟ ᱟᱨ ᱚᱠᱚᱭ ᱵᱚᱸᱜᱟ ᱠᱚ? ᱛᱮᱞᱟ, ᱟᱛᱩ ᱨᱮ ᱥᱟᱱᱟᱢ ᱯᱟᱹᱨᱤᱥ ᱦᱚᱲ ᱵᱚᱱ ᱛᱟᱦᱮᱱᱟ᱾ ᱪᱷᱩᱣᱟᱹᱪᱷᱩᱛ ᱟᱨ ᱵᱟᱹᱲᱤᱡ ᱠᱟᱹᱢᱤ ᱠᱚᱦᱚᱸ ᱵᱚᱱ ᱠᱟᱹᱢᱤ ᱜᱚᱫ ᱜᱮᱭᱟ᱾ ᱚᱱᱟ ᱠᱚ ᱪᱷᱩᱣᱟᱹ ᱫᱩᱠ ᱯᱟᱯ ᱮᱨᱮᱲ ᱜᱤᱰᱤ ᱞᱟᱹᱜᱤᱫ ᱡᱟᱦᱮᱨ ᱵᱚᱸᱜᱟ ᱠᱚᱜᱮ ᱢᱚᱬᱮ ᱥᱮᱨᱢᱟ ᱪᱷᱟᱰᱟ ᱥᱮᱬᱟ ᱫᱟᱲᱮ ᱵᱚᱱ ᱵᱚᱸᱜᱟ ᱟᱠᱚᱣᱟ᱾ ᱡᱚᱛᱚ ᱧᱚᱜ ᱵᱚᱸᱜᱟ ᱨᱮᱜᱮ ᱞᱟᱦᱟᱛᱮ ᱢᱟᱨᱟᱝ ᱵᱩᱨᱩ ᱥᱮᱵᱟᱭ ᱧᱟᱢᱟ, ᱢᱮᱱᱠᱷᱟᱱ ᱪᱮᱫᱟᱜ ᱵᱟᱦᱟ ᱵᱚᱸᱜᱟ ᱨᱮᱫᱚ ᱞᱟᱦᱟᱛᱮ ᱡᱟᱦᱮᱨ ᱟᱭᱳ ᱥᱮᱵᱟᱭ ᱧᱟᱢᱟ? ᱛᱮᱞᱟ, ᱢᱟᱨᱟᱝ ᱵᱩᱨᱩ ᱢᱟᱱᱣᱟ ᱠᱚᱣᱟᱜ ᱪᱷᱩᱛ ᱪᱚᱞᱚᱛ ᱞᱮᱫ ᱛᱮ ᱡᱟᱦᱮᱨ ᱟᱭᱳ ᱜᱮ ᱮᱜᱮᱨ ᱧᱤᱨ ᱞᱮᱫᱮᱭᱟᱭ, ᱟᱨᱦᱚᱸ ᱟᱡ ᱜᱮ ᱯᱟᱸᱡᱟ ᱨᱩᱣᱟᱹᱲ ᱠᱮᱫᱮᱭᱟᱭ᱾ ᱠᱩᱥᱤᱛᱮ ᱴᱷᱟᱹᱠᱩᱨ ᱵᱚᱸᱜᱟ ᱡᱟᱦᱮᱨ ᱟᱭᱳ ᱵᱟᱦᱟ ᱨᱮ ᱞᱟᱦᱟ ᱥᱮᱵᱟᱭ ᱦᱩᱠᱩᱢ ᱞᱮᱫᱟ᱾ ᱚᱱᱟ ᱟᱹᱨᱤ ᱜᱮ ᱪᱟᱞᱟᱜ ᱠᱟᱱᱟ᱾ ᱥᱟᱱᱛᱟᱞ ᱥᱟᱶᱛᱟ ᱨᱮ ᱥᱮᱨᱣᱟ ᱞᱮᱠᱟᱛᱮ ᱥᱮᱸᱫᱽᱨᱟ ᱫᱚ ᱛᱤᱱᱟᱹᱜ ᱞᱮᱠᱟᱱᱟ? ᱛᱮᱞᱟ, ᱥᱮᱸᱫᱽᱨᱟ ᱫᱚ ᱯᱮ ᱞᱮᱠᱟᱱᱟ᱾ ᱢᱤᱫ ᱫᱚ ᱯᱳᱨ ᱥᱮᱸᱫᱽᱨᱟ, ᱱᱚᱣᱟ ᱫᱚ ᱵᱟᱦᱟ ᱨᱮᱠᱚ ᱥᱮᱸᱫᱽᱨᱟ ᱠᱚ ᱪᱟᱞᱟᱜᱼᱟ᱾ ᱵᱟᱨ ᱨᱮᱭᱟᱜ ᱫᱚ ᱯᱟᱛᱟ ᱥᱮᱸᱫᱽᱨᱟ, ᱱᱚᱣᱟ ᱫᱚ ᱪᱟᱹᱛ ᱯᱟᱛᱟ ᱨᱮ᱾ ᱯᱮ ᱨᱮᱭᱟᱜ ᱫᱚ ᱟᱡᱚᱫᱤᱭᱟᱹ ᱥᱮᱸᱫᱽᱨᱟ, ᱱᱚᱣᱟ ᱫᱚ ᱵᱟᱹᱭᱥᱟᱹᱠᱷ ᱵᱚᱸᱜᱟ ᱠᱩᱱᱟᱹᱢᱤ ᱨᱮᱠᱚ ᱥᱮᱸᱫᱽᱨᱟᱭᱟ᱾ ᱥᱮᱸᱫᱽᱨᱟ ᱥᱮᱨᱮᱧ ᱫᱚ ᱛᱤᱱᱟᱹᱜ ᱨᱮᱵᱚᱱ ᱦᱟᱹᱴᱤᱧ ᱫᱟᱲᱮᱭᱟᱜᱼᱟ? ᱛᱮᱞᱟ, ᱵᱟᱨ ᱨᱮ, ᱢᱤᱫ ᱫᱚ ᱥᱤᱧ ᱥᱤᱝᱨᱟᱹᱭ ᱟᱨ ᱵᱟᱨ ᱫᱚ ᱠᱩᱲᱤᱭᱟᱹ᱾ ᱥᱩᱛᱟᱹᱱ ᱴᱟᱺᱰᱤ ᱫᱚ ᱪᱮᱫ ᱠᱟᱱᱟ? ᱛᱮᱞᱟ, ᱥᱤᱠᱟᱹᱨᱤᱭᱟᱹ ᱠᱚ ᱥᱮᱸᱫᱽᱨᱟ ᱠᱟᱨᱠᱟ ᱠᱟᱛᱮ ᱡᱟᱦᱟᱸ ᱨᱮᱠᱚ ᱡᱤᱨᱟᱹᱜᱼᱟ ᱥᱮᱠᱚ ᱰᱮᱨᱟᱜᱼᱟ᱾ ᱠᱷᱟᱹᱲ ᱢᱟᱜ ᱫᱚ ᱪᱮᱫ ᱵᱩᱡᱷᱟᱹᱜᱼᱟ? ᱛᱮᱞᱟ, ᱥᱤᱠᱟᱹᱨᱤᱭᱟᱹ ᱡᱟᱦᱟᱸ ᱴᱚᱴᱷᱟ ᱠᱷᱚᱱ ᱡᱤᱭᱟᱹᱞᱤ ᱛᱩᱧ ᱥᱮ ᱢᱟᱜ ᱟᱠᱟᱫᱮᱭᱟᱭ, ᱚᱸᱰᱮᱱᱟᱜ ᱫᱟᱨᱮ ᱢᱟᱜ ᱪᱤᱱᱦᱟᱹ ᱜᱮ ᱠᱷᱟᱹᱲ ᱢᱟᱜ ᱫᱚ᱾ ᱤᱱᱟᱹ ᱛᱟᱭᱚᱢ ᱥᱮᱸᱫᱽᱨᱟ ᱵᱤᱨ ᱨᱮ ᱰᱷᱤᱝᱠᱤ ᱫᱚ ᱚᱠᱚᱭ? ᱛᱮᱞᱟ, ᱡᱟᱦᱟᱸᱭ ᱥᱮᱸᱫᱽᱨᱟ ᱥᱤᱠᱟᱹᱨᱤᱭᱟᱹ ᱡᱤᱭᱟᱹᱞᱤ ᱛᱩᱧ ᱜᱚᱡ ᱟᱠᱟᱫᱮᱭᱟᱭ, ᱩᱱᱤᱜᱮ ᱰᱷᱤᱝᱠᱤ ᱫᱚ᱾ ᱥᱚᱦᱨᱟᱭ ᱨᱮ ᱜᱟᱹᱭ ᱜᱟᱰᱟ ᱠᱚ ᱪᱩᱢᱟᱹᱲᱟ ᱚᱬᱦᱮ ᱫᱚ ᱚᱠᱟ ᱞᱮᱠᱟ? ᱛᱮᱞᱟ, ᱱᱮ ᱥᱟᱣᱲᱟ ᱟᱢ ᱥᱟᱣᱲᱟ ᱛᱮ ᱥᱟᱭ ᱥᱟᱣᱲᱟ, ᱱᱤᱭᱟᱹ ᱚᱲᱟᱜ ᱱᱤᱭᱟᱹ ᱡᱟᱛᱨᱟ, ᱛᱚᱦᱮᱫ ᱠᱟᱜ ᱛᱚᱵᱮᱫ ᱠᱟᱜ, ᱠᱩᱰᱟᱹᱢ ᱛᱮ ᱥᱟᱛᱮ ᱛᱮ, ᱰᱷᱤᱞᱤ ᱵᱟᱲᱮ ᱥᱟᱠᱣᱟ ᱵᱟᱲᱮ, ᱥᱟᱦᱟᱨ ᱵᱟᱲᱮ ᱥᱟᱹᱜᱩᱱ ᱵᱟᱲᱮ, ᱱᱮ ᱥᱤᱨᱟᱹ ᱟᱢ ᱥᱤᱨᱟᱹ ᱛᱮ ᱥᱟᱭ ᱥᱤᱨᱟᱹ, ᱦᱮᱣ ᱞᱮᱠ ᱵᱤᱦᱩᱨ ᱞᱮᱠ, ᱟᱹᱭᱩᱨ ᱟᱹᱜᱩ ᱠᱚᱢ ᱥᱩᱛᱩᱜ ᱠᱚᱢ, ᱱᱤᱭᱟᱹ ᱜᱚᱲᱟ ᱱᱤᱭᱟᱹ ᱡᱟᱛᱨᱟ ᱯᱮᱨᱮᱡ ᱠᱟᱜ ᱪᱩᱲᱟᱹᱴ ᱠᱟᱜ᱾ ᱟᱨᱡᱟᱣᱟᱞᱮ ᱵᱤᱨᱡᱟᱹᱱ ᱟᱞᱮ, ᱠᱩᱰᱟᱹᱢ ᱛᱮ ᱥᱟᱛᱮ ᱛᱮ, ᱰᱷᱤᱞᱤ ᱵᱟᱲᱮ ᱥᱟᱠᱣᱟ ᱵᱟᱲᱮ ᱯᱮᱨᱮᱡ ᱠᱟᱜ ᱛᱚᱦᱮᱫ ᱠᱟᱜ᱾ ᱥᱟᱠᱣᱟ ᱨᱟᱡᱟ ᱟᱨ ᱨᱟᱱᱤ ᱪᱮᱫ ᱵᱟᱦᱟ ᱧᱩᱛᱩᱢ ᱠᱷᱟᱹᱛᱤᱨ ᱠᱤᱱ ᱦᱮᱴᱟ ᱵᱟᱸᱫᱤ ᱞᱮᱱᱟ? ᱛᱮᱞᱟ, ᱠᱟᱹᱨᱤ ᱱᱟᱜᱤᱱ ᱵᱟᱦᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾